ᱡᱚᱛᱚ ᱠᱚ ᱡᱚᱦᱟᱨ ᱜᱮ᱾ ᱟᱨ ᱟᱨᱚ ᱥᱮᱠᱮᱱᱰ, ᱢᱚᱛᱞᱚᱵ ᱟᱨᱚ ᱵᱷᱤᱰᱤᱭᱳ ᱵᱮᱱᱟᱣ ᱛᱮ ᱞᱟᱹᱜᱤᱫ ᱟᱨ ᱮᱱᱮᱡ ᱠᱚ᱾ ᱥᱟᱱᱟᱢ ᱠᱚᱜᱮ ᱡᱚᱦᱟᱨ ᱜᱮ, ᱤᱧ ᱜᱮ ᱦᱚᱯᱱᱟ ᱥᱚᱨᱮᱱ᱾ ᱟᱨ ᱱᱚᱣᱟ ᱵᱷᱤᱰᱤᱭᱳ ᱨᱮ ᱟᱹᱰᱤ ᱟᱹᱰᱤ ᱥᱟᱹᱜᱩᱱ ᱫᱟᱨᱟᱢ ᱢᱮᱱᱟᱜ ᱠᱟᱫᱟ᱾ ᱡᱮ ᱱᱚᱛᱮ ᱵᱟᱨ ᱯᱮ ᱥᱮᱠᱮᱱᱰ ᱯᱮ ᱧᱮᱞ ᱠᱮᱫᱟ ᱵᱷᱤᱰᱤᱭᱳ, ᱛᱚ ᱱᱩᱭ ᱫᱚᱵᱚᱱ ᱵᱟᱲᱟᱭ ᱠᱟᱫᱮ ᱜᱮᱭᱟ ᱚᱠᱚᱭ ᱠᱟᱱᱟᱭ᱾ ᱱᱩᱭᱟᱜ ᱧᱩᱛᱩᱢ ᱢᱟ ᱦᱚᱞᱚᱢᱚᱱᱤ ᱦᱟᱸᱥᱫᱟᱜ ᱠᱟᱱᱟᱭ, ᱞᱮᱠᱤᱱ ᱟᱹᱛᱩ ᱫᱤᱥᱚᱢ ᱵᱟᱵᱚᱱ ᱵᱟᱲᱟᱭ ᱛᱚᱵᱮ ᱠᱷᱟᱱ ᱱᱚᱣᱟ ᱵᱷᱤᱰᱤᱭᱳ ᱨᱮ ᱵᱟᱲᱟᱭ ᱦᱚᱪᱚ ᱵᱚᱱᱟ᱾ ᱟᱨ ᱱᱩᱭ ᱦᱚᱞᱚᱢᱚᱱᱤ ᱦᱟᱸᱥᱫᱟ ᱫᱚ ᱟᱹᱰᱤ ᱠᱚᱢ ᱥᱚᱢᱚᱭ ᱨᱮᱜᱮ ᱟᱭᱟᱜ ᱧᱩᱛᱩᱢᱮ ᱦᱟᱹᱨ ᱠᱮᱫᱟ, ᱦᱮᱸ ᱥᱮ ᱵᱟᱝ ᱜᱟᱛᱮ ᱠᱚ? ᱛᱚ ᱱᱩᱭᱟᱜ ᱵᱷᱤᱰᱤᱭᱳ ᱵᱚᱱ ᱧᱮᱞ ᱠᱟᱜ ᱜᱮ ᱚᱠᱟ ᱠᱚᱨᱮ ᱦᱤᱴ ᱞᱮᱱᱟᱭ ᱟᱨ ᱚᱠᱟᱴᱟᱜ ᱵᱷᱤᱰᱤᱭᱳ ᱠᱷᱚᱡ ᱮ ᱱᱩᱭ ᱫᱚ ᱯᱨᱚᱥᱤᱫᱷ ᱠᱟᱱᱟᱭ, ᱩᱱᱤᱭᱟᱜ ᱵᱷᱤᱰᱤᱭᱳ ᱵᱚᱱ ᱧᱮᱞ ᱠᱟᱜ ᱜᱮ᱾ ᱜᱟᱛᱮ ᱠᱚ, ᱵᱷᱤᱰᱤᱭᱳ ᱯᱮ ᱧᱮᱞ ᱠᱮᱫ ᱛᱟᱵᱚᱱᱟ᱾ ᱛᱚ ᱱᱩᱭ ᱫᱚ ᱯᱨᱚᱛᱷᱚᱢ ᱨᱮᱫᱚᱭ ᱠᱟᱹᱢᱤ ᱞᱮᱫᱟ ᱥᱤᱯᱨᱮ ᱯᱷᱤᱞᱢ ᱨᱮᱜᱮ, ᱡᱟᱦᱟᱸ ᱫᱚ ᱠᱚᱝᱠᱟᱭᱮᱱᱟᱹᱧ ᱜᱤᱫᱟᱹᱨ 2 ᱠᱚ ᱨᱤᱞᱤᱡᱽ ᱠᱟᱜ, ᱚᱱᱟ ᱨᱮᱜᱮ ᱠᱟᱹᱢᱤ ᱠᱟᱱ ᱛᱟᱦᱮᱸᱜᱼᱟ᱾ ᱟᱨ ᱥᱟᱶᱛᱮ ᱱᱚᱣᱟ ᱥᱟᱢᱨᱟᱴ ᱥᱟᱱᱛᱷᱟᱞ ᱯᱷᱚᱨᱮᱵᱷᱟᱨ ᱨᱮᱦᱚᱸᱭ ᱠᱟᱹᱢᱤ ᱠᱟᱫᱟ, ᱡᱟᱦᱟᱸ ᱫᱚ ᱟᱥᱚᱠ ᱫᱟ, ᱟᱥᱚᱠ ᱴᱩᱰᱩ ᱫᱟ, ᱩᱱᱤ ᱥᱟᱛᱮᱭ ᱠᱟᱹᱢᱤ ᱠᱟᱫᱟ᱾ ᱛᱚ ᱚᱱᱟ ᱨᱮᱦᱚᱸ ᱵᱟᱵᱚᱱ ᱵᱟᱲᱟᱭ ᱫᱮ ᱠᱟᱱ ᱛᱟᱦᱮᱸᱫ ᱱᱩᱭ ᱫᱚ ᱚᱠᱚᱭ ᱠᱟᱱ ᱛᱟᱦᱮᱸᱜᱼᱟᱭ, ᱞᱮᱠᱤᱱ ᱱᱤᱛᱚᱜ ᱵᱚᱱ ᱟᱹᱛᱠᱤᱨ ᱵᱟᱲᱟᱭᱮᱫᱮ ᱠᱟᱱᱟ ᱠᱚ, ᱦᱟᱹᱨ ᱵᱟᱲᱟᱭᱮᱫᱮ ᱠᱟᱱᱟ ᱠᱚ ᱦᱤᱨᱳᱭᱤᱱ ᱞᱟᱹᱜᱤᱫ᱾ ᱛᱚᱵᱮ ᱵᱚᱱ ᱵᱟᱲᱟᱭ ᱠᱟᱱᱟ ᱱᱩᱭ ᱫᱚ ᱚᱠᱟᱨᱮ ᱠᱟᱱᱟᱭ ᱥᱮ ᱱᱩᱭ ᱫᱚ ᱴᱷᱤᱠ ᱜᱮᱭᱟᱭ, ᱧᱮᱞ ᱛᱮᱦᱚᱸ ᱡᱚᱛᱚ ᱜᱮ ᱴᱷᱤᱠ ᱜᱮᱭᱟᱭ, ᱮᱠᱴᱤᱝ ᱛᱮᱦᱚᱸ ᱴᱷᱤᱠ ᱜᱮᱭᱟᱭ, ᱥᱟᱱᱟᱢ ᱛᱮᱜᱮ ᱵᱚᱞᱮ ᱟᱨ ᱠᱳᱭ ᱵᱟᱹᱲᱤᱡ ᱵᱟᱹᱱᱩᱜ ᱠᱟᱫᱟ᱾ ᱜᱟᱛᱮ ᱠᱚ, ᱱᱩᱭ ᱯᱷᱩᱞᱳᱢᱩᱱᱤ ᱦᱟᱸᱥᱫᱟ ᱫᱚ ᱪᱮᱫ ᱡᱚᱢ ᱛᱮᱭ ᱵᱮᱱᱟᱣ ᱠᱟᱱᱟ ᱦᱤᱨᱳᱭᱤᱱ? ᱧᱮᱞ ᱛᱟᱭ ᱯᱮ ᱠᱟᱹᱭᱛᱩᱠ᱾ पोल्ट्री का बहुत लजीज है, खाने में बहुत मजा आएगा। तो अच्छा, खा के दिखा, खा के दिखा। वाह, वाह। ᱜᱟᱛᱮ ᱠᱚ, ᱧᱮᱞ ᱛᱟᱭ ᱯᱮ ᱪᱮᱫ ᱞᱮᱠᱟ ᱯᱳᱞᱴᱤ ᱠᱟᱴᱟᱭ ᱦᱟᱹᱢᱵᱩᱲ ᱫᱟ᱾ ᱚᱱᱟ ᱡᱚᱢ ᱛᱮᱜᱮ ᱱᱩᱭ ᱫᱚᱭ ᱦᱤᱨᱳᱭᱤᱱᱮ ᱵᱮᱱᱟᱣ ᱠᱟᱱᱟ᱾ ᱟᱨ ᱠᱚᱲᱟ ᱠᱚᱦᱚᱸ ᱞᱟᱹᱭ ᱯᱮ ᱠᱟᱱᱟ, ᱟᱯᱮ ᱦᱚᱸ ᱯᱳᱞᱴᱤ ᱠᱟᱴᱟ ᱡᱚᱢ ᱯᱮ, ᱟᱫᱚ ᱯᱮ ᱦᱤᱨᱳ ᱯᱮ ᱵᱮᱱᱟᱜᱼᱟ, ᱮᱠᱫᱚᱢ ᱥᱢᱟᱨᱴ ᱦᱤᱨᱳ᱾ ᱟᱨ ᱠᱩᱲᱤ ᱠᱚᱯᱮ ᱧᱮᱞᱮᱫ ᱠᱟᱱ ᱠᱷᱟᱡ ᱱᱚᱣᱟ ᱵᱷᱤᱰᱤᱭᱳ, ᱛᱚᱵᱮ ᱟᱯᱮ ᱦᱚᱸ ᱯᱳᱞᱴᱤ ᱠᱟᱴᱟ ᱡᱚᱢ ᱮᱦᱚᱵᱚᱜ ᱯᱮ᱾ ᱡᱤᱞ ᱫᱚ ᱟᱞᱚᱯᱮ ᱡᱚᱢᱟ, ᱚᱱᱟ ᱢᱚᱡᱽ ᱢᱚᱡᱟᱜ ᱫᱚ ᱯᱳᱞᱴᱤ ᱠᱟᱴᱟ ᱜᱮ ᱡᱚᱢ ᱯᱮ᱾ ᱛᱚᱵᱮ ᱜᱟᱛᱮ ᱠᱚ, ᱱᱩᱭᱟᱜ ᱧᱩᱛᱩᱢ ᱦᱚᱸᱵᱚᱱ ᱵᱟᱲᱟᱭ ᱜᱮ, ᱯᱷᱩᱞᱚᱢᱩᱱᱤ ᱦᱟᱸᱥᱫᱟ, ᱢᱮᱱᱠᱷᱟᱱ ᱟᱛᱳ ᱧᱩᱛᱩᱢ ᱫᱚ ᱵᱟᱵᱚᱱ ᱵᱟᱲᱟᱭᱟ᱾ ᱛᱚ ᱰᱤᱥᱴᱨᱤᱠᱴ ᱫᱚ ᱦᱩᱭᱩᱜ ᱠᱟᱱ ᱛᱟᱭᱟ ᱜᱳᱰᱰᱟ, ᱟᱨ ᱡᱟᱦᱟᱸ ᱛᱷᱟᱱᱟ ᱥᱮ ᱯᱩᱞᱤᱥ ᱥᱴᱮᱥᱚᱱ ᱵᱚᱱ ᱢᱮᱛᱟᱜ ᱠᱟᱱ, ᱛᱚ ᱚᱱᱟ ᱫᱚ ᱦᱩᱭᱩᱜ ᱠᱟᱱᱟ ᱞᱟᱞᱢᱟᱴᱤᱭᱟ, ᱟᱨ ᱟᱛᱳ ᱫᱚ ᱦᱩᱭᱩᱜ ᱠᱟᱱᱟ ᱛᱟᱠᱤᱛᱟ, ᱚᱸᱰᱮᱱᱤᱡ ᱠᱟᱱᱟᱭ᱾ ᱛᱟᱠᱤᱛᱟ ᱟᱛᱳ ᱨᱮᱱ ᱠᱟᱱᱟᱭ᱾ ᱦᱮᱸ ᱜᱟᱛᱮ, ᱥᱟᱹᱨᱤ ᱯᱮ ᱟᱸᱡᱚᱢ ᱠᱮᱫᱟ, ᱛᱟᱠᱤᱛᱟ ᱟᱛᱳ ᱨᱮᱱ ᱠᱟᱱᱟᱭ᱾ ᱟᱨ ᱞᱟᱞᱢᱟᱴᱤᱭᱟᱹ, ᱚᱱᱟ ᱫᱚ ᱛᱷᱟᱱᱟ ᱯᱟᱲᱟᱜ ᱠᱟᱱ ᱛᱟᱠᱚᱣᱟ, ᱟᱨ ᱡᱮᱞᱟ ᱫᱚ ᱜᱳᱰᱰᱟ, ᱟᱨ ᱥᱴᱮᱴ ᱫᱚ ᱥᱮ ᱨᱟᱡᱽᱡᱚ ᱵᱚᱱ ᱢᱮᱛᱟᱜ ᱠᱟᱱ, ᱚᱱᱟ ᱫᱚ ᱡᱷᱟᱲᱠᱷᱚᱸᱰ ᱨᱮᱱ ᱠᱟᱱ ᱜᱮᱭᱟᱭ ᱱᱩᱭ ᱫᱚ᱾ ᱛᱚᱵᱮ ᱜᱟᱛᱮ ᱠᱚ, ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱚ ᱞᱟᱭᱤᱠ ᱠᱟᱹᱛᱤᱧ ᱯᱮ, ᱟᱨ ᱵᱟᱯᱮ ᱠᱩᱥᱤᱭᱟᱜ ᱠᱟᱱ ᱠᱷᱟᱡ ᱰᱤᱥᱞᱟᱭᱤᱠ ᱠᱟᱛᱮ ᱦᱚᱸ ᱪᱟᱞᱟᱜ ᱛᱟᱵᱚᱱ ᱯᱮ, ᱮᱴᱟᱜ ᱵᱷᱤᱰᱤᱭᱳ ᱯᱮ ᱧᱮᱞ ᱫᱟᱲᱮᱭᱟᱜᱼᱟ᱾ ᱟᱨ ᱟᱹᱰᱤ ᱯᱮ ᱠᱩᱥᱤᱭᱟᱜ ᱠᱟᱱ ᱠᱷᱟᱡ ᱟᱯᱮᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ, ᱟᱨ ᱥᱟᱶᱛᱮ ᱟᱨ ᱚᱱᱟ ᱟᱨᱟᱜ ᱠᱷᱚᱡ ᱦᱮᱸᱫᱮ ᱜᱚᱞ ᱠᱟᱜ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱤᱧ ᱥᱮᱫ ᱠᱷᱚᱡ ᱢᱩᱪᱟᱹᱫ ᱡᱚᱦᱟᱨ᱾